ᱟᱞᱮᱭᱟᱜ ᱢᱤᱫᱴᱟᱝ ᱟᱸᱪ ᱢᱮᱱᱟᱜᱼᱟ᱾ ᱚᱱᱟ ᱫᱚ ᱥᱟᱹᱨᱤ ᱜᱮ᱾ ᱦᱮᱸ᱾ ᱟᱫᱚ ᱚᱱᱟ ᱦᱚᱸᱧ ᱩᱭᱦᱟᱹᱨᱮᱜᱼᱟ᱾ ᱟᱸᱪ ᱠᱷᱚᱱ ᱦᱟᱯᱮ ᱟᱸᱡᱚᱢ ᱵᱮᱱ, ᱦᱮᱸ᱾ ᱚᱱᱟ ᱦᱚᱸᱧ ᱩᱭᱦᱟᱹᱨᱮᱜᱼᱟ᱾ ᱢᱤᱥᱨᱟᱧᱟᱜ ᱧᱩᱛᱩᱢ ᱛᱮ ᱡᱟᱦᱟᱸ ᱛᱤᱱᱟᱹᱜ ᱡᱚᱜᱟᱲ ᱞᱮᱱᱟ, ᱦᱮᱸ᱾ ᱥᱟᱨᱮᱡ ᱦᱩᱭ ᱦᱚᱪᱚᱣᱟᱱ, ᱦᱮᱸ᱾ ᱥᱮᱭᱟ ᱦᱩᱭ ᱦᱚᱪᱚᱣᱟᱱ, ᱦᱮᱸ᱾ ᱟᱨ ᱡᱚᱛᱚᱣᱟᱜ ᱜᱮ ᱥᱟᱨᱮᱡᱚᱜᱼᱟ᱾ ᱟᱨ ᱵᱟᱝ ᱪᱟᱵᱟᱜᱼᱟ᱾ ᱪᱮᱫ ᱦᱚᱸ ᱵᱟᱝ ᱪᱟᱵᱟᱜᱼᱟ᱾ ᱵᱟᱝᱟ, ᱱᱚᱣᱟ ᱫᱚ ᱥᱟᱹᱨᱤ ᱜᱮ ᱵᱤᱱ ᱢᱮᱱᱮᱜᱼᱟ ᱟᱹᱵᱤᱱ᱾ ᱵᱷᱩᱞ ᱫᱚ ᱱᱤᱡᱮᱨᱟᱜ ᱦᱚᱸ ᱥᱟᱵ ᱦᱩᱭᱩᱜᱼᱟ, ᱦᱟᱹᱱᱤᱭᱟᱜ ᱦᱚᱸ, ᱵᱟᱞᱟ ᱴᱷᱤᱠ ᱜᱮᱭᱟ᱾ ᱦᱮᱸ᱾ ᱡᱩᱫᱤ ᱠᱟᱢᱚᱜᱚᱜᱼᱟ, ᱦᱮᱸ, ᱩᱱ ᱥᱚᱢᱚᱭ ᱢᱚᱱᱮ ᱫᱚᱭ ᱢᱮᱱᱮᱫ ᱜᱮᱭᱟ, ᱤᱧ ᱵᱟᱹᱧ ᱞᱟᱹᱭ ᱞᱮᱜᱼᱟ, ᱠᱚᱢᱚᱜᱼᱟ ᱱᱚᱣᱟ ᱡᱤᱞ ᱫᱚ᱾ ᱟᱨ ᱵᱟᱝ ᱚᱱᱟ ᱨᱚᱯᱚᱲ ᱟᱠᱟᱱ ᱨᱚᱯᱚᱲ ᱢᱟ ᱢᱮᱱᱟᱜ, ᱛᱤᱱᱟᱹᱜ ᱜᱟᱱ ᱡᱤᱞ ᱠᱷᱚᱨᱚᱪᱚᱜᱼᱟ᱾ ᱟᱨ ᱯᱮᱲᱟ ᱵᱟᱠᱚ ᱦᱮᱡ ᱟᱠᱟᱱ ᱛᱮᱜᱮ ᱵᱟᱹᱲᱛᱤ ᱠᱟᱱᱟ᱾ ᱦᱳᱭ᱾ ᱟᱨ ᱤᱧᱤᱧ ᱦᱤᱥᱟᱹᱵ ᱟᱠᱟᱫᱮᱭᱟ, ᱛᱩᱨᱩᱭ ᱜᱚᱴᱟᱝ ᱯᱩᱱᱭᱟᱹ ᱠᱟᱴᱟ ᱠᱚ ᱦᱤᱡᱩᱜ ᱠᱟᱱᱟ᱾ ᱚᱨ ᱯᱚᱠᱠᱷᱮ ᱯᱩᱱᱭᱟᱹ ᱨᱮ ᱟᱹᱵᱤᱱᱤᱧ ᱢᱮᱥᱟ, ᱛᱩᱨᱩᱭ ᱜᱚᱴᱟᱝ, ᱛᱩᱨᱩᱭ, ᱥᱟᱛᱴᱤ ᱮᱱᱟ ᱠᱚ᱾ ᱥᱟᱛᱴᱤ ᱠᱚᱨᱛᱮ ᱠᱚᱨᱛᱮ 7, 8, 9, 10ᱴᱤ ᱮᱱᱟ ᱠᱚ᱾ ᱟᱨ ᱪᱤᱠᱟᱹᱭᱮᱱᱟ? ᱱᱟᱯᱟᱭ ᱠᱟᱱ ᱜᱮᱭᱟ᱾ ᱦᱮᱸ? ᱱᱟᱯᱟᱭ ᱠᱟᱱ ᱜᱮᱭᱟ ᱛᱚ ᱚᱱᱟ ᱢᱟ᱾ 10ᱴᱤ ᱮᱱᱟ ᱠᱚ᱾ ᱟᱨ ᱥᱤᱢ ᱦᱚᱸ ᱡᱟᱦᱟᱸ ᱞᱮᱠᱟ ᱞᱟᱝ ᱨᱚᱯᱚᱲ ᱞᱮᱱᱟ, ᱚᱱᱠᱟᱱ ᱠᱚ ᱜᱮᱠᱚ ᱥᱮᱴᱮᱨᱟ᱾ ᱢᱟᱱᱮ ᱠᱚᱢᱮᱨ ᱯᱚᱠᱠᱷᱮ ᱧᱮᱞ ᱠᱮᱫ ᱠᱚᱣᱟᱧ ᱠᱩᱴᱟᱹᱢ ᱵᱚᱸᱜᱟ ᱨᱮ ᱫᱩᱲᱩᱵ ᱟᱠᱟᱱ ᱫᱚᱵᱚᱱ, ᱦᱮᱸ, ᱦᱟᱯ ᱠᱤᱞᱳ ᱟᱨ ᱵᱟᱠᱷᱟᱱ 100 ᱜᱟᱱ, ᱠᱚᱢᱮ 400, ᱱᱤᱦᱟᱹᱛ ᱤᱱᱟᱹᱜ ᱫᱚᱠᱚ ᱦᱩᱭᱩᱜ ᱜᱮᱭᱟ᱾ ᱟᱨ ᱵᱟᱝᱠᱷᱟᱱ ᱢᱤᱢᱤᱫᱴᱟᱝ ᱚᱲᱟᱜ ᱨᱮᱫᱚᱧ ᱧᱮᱞ ᱟᱠᱟᱫ ᱠᱚᱣᱟ 200, 100 ᱱᱤᱝᱠᱟᱹᱱ ᱠᱚᱠᱚ ᱨᱚᱡᱚᱜ ᱠᱚᱣᱟ᱾ ᱦᱮᱸ? ᱟᱨ ᱟᱵᱚ ᱚᱲᱟᱜ ᱨᱮᱫᱚ ᱵᱟᱝ᱾ ᱢᱟᱱᱮ, ᱦᱮᱸ, ᱢᱩᱴᱷᱟᱹ ᱯᱩᱨᱟᱹ ᱠᱚ᱾ ᱢᱩᱴᱷᱟᱹ ᱯᱩᱨᱟᱹ᱾ ᱵᱟᱝᱟ, ᱱᱚᱣᱟ ᱫᱚ ᱡᱟᱦᱟᱸ ᱡᱟᱦᱟᱸ ᱚᱲᱟᱜ ᱫᱚ ᱱᱤᱝᱠᱟᱹᱱ ᱥᱤᱢ ᱦᱚᱸ ᱵᱟᱹᱪᱩᱜ ᱠᱚᱫᱚ ᱜᱚᱡ ᱪᱟᱵᱟ ᱟᱠᱟᱱᱟ᱾ ᱱᱩᱠᱩ ᱫᱚ ᱠᱤᱨᱤᱧ ᱵᱟᱲᱟ ᱠᱟᱛᱮ ᱠᱚ ᱟᱹᱜᱩ ᱟᱠᱟᱫ ᱠᱚᱣᱟ᱾ ᱦᱳᱭ, ᱵᱟᱠᱷᱟᱡ ᱫᱚ᱾ ᱦᱮᱸ, ᱟᱫᱚ ᱱᱤᱝᱠᱟᱹᱱ ᱫᱚ ᱚᱠᱟ ᱞᱮᱠᱟ ᱨᱮ ᱚᱱᱟ ᱦᱚᱸ, ᱦᱮᱸ᱾ ᱟᱨ ᱱᱚᱜᱼᱚ ᱱᱚᱣᱟ ᱵᱤᱪᱟᱹᱨ ᱵᱤᱱ ᱟᱹᱵᱤᱱ᱾ ᱵᱩᱲᱦᱤ ᱮᱨᱟ ᱦᱟᱲᱟᱢ ᱦᱚᱲ ᱠᱟᱱᱟᱭ᱾ ᱦᱮᱸ? ᱛᱮᱦᱮᱧ ᱡᱚᱠᱷᱚᱱ ᱱᱩᱱᱟᱹᱜ ᱯᱮᱲᱟ ᱠᱚ ᱪᱟᱞᱟᱜ ᱠᱟᱱᱟ, ᱵᱚᱸᱜᱟ ᱠᱚ ᱱᱮᱣᱛᱟ ᱟᱠᱟᱫ ᱵᱚᱱᱟ, ᱦᱮᱸ? ᱭᱟᱨ ᱰᱷᱮᱨ ᱱᱮᱛᱟᱨ ᱫᱚᱠᱚ ᱥᱩᱫᱷᱟᱹᱨ ᱤᱫᱤ ᱠᱟᱱᱟ ᱦᱚᱲ ᱥᱚᱢᱟᱡᱽ ᱨᱮ᱾ ᱰᱷᱮᱨ ᱱᱤᱱ ᱢᱟᱨᱟᱝ ᱤᱫᱤ ᱠᱟᱛᱮ ᱫᱚ ᱞᱟᱡᱟᱣ ᱜᱮ᱾ ᱞᱟᱡᱟᱣ ᱵᱟᱠᱷᱟᱡ ᱫᱚ ᱮᱢᱚᱜ ᱫᱚ ᱚᱸᱰᱮ, ᱦᱮᱸ? ᱦᱳᱭ᱾ ᱮᱱᱠᱷᱟᱱ ᱞᱟᱹᱭ ᱟᱠᱚ ᱡᱮ ᱢᱟ ᱩᱱᱤ ᱟᱹᱜᱩ ᱟᱠᱟᱫ ᱫᱮᱭᱟᱭ, ᱢᱟᱭ ᱮᱢᱟᱢ ᱠᱟᱱᱟ᱾ ᱪᱤᱠᱟᱹ ᱚᱰᱚᱠ ᱮᱱ? ᱦᱮᱸ, ᱟᱨ ᱠᱟᱹᱡ ᱥᱮᱬᱟ ᱧᱚᱜᱮᱫ ᱠᱷᱟᱱ ᱫᱚ᱾ ᱦᱳᱭ᱾ ᱚᱸᱰᱮ ᱦᱟᱹᱵᱤᱡ᱾ ᱦᱮᱸ᱾ ᱢᱟᱱᱮ ᱟᱞᱟᱝ ᱡᱚᱢ ᱦᱚᱸ ᱡᱩᱫᱤ ᱵᱟᱞᱟᱝ ᱤᱫᱤ ᱛᱚᱨᱟ ᱡᱚᱝᱟ, ᱛᱟᱦᱚᱞᱮ ᱪᱮᱫ ᱞᱮᱠᱟᱱ ᱠᱟᱛᱷᱟ? ᱭᱟ, ᱚᱠᱟᱭᱮᱱᱟ ᱵᱟᱹᱦᱩ ᱫᱚ?